ᱡᱚᱦᱟᱨ ᱜᱮ ᱥᱟᱱᱟᱢ ᱠᱚ᱾ ᱛᱮᱦᱮᱧ ᱫᱚᱵᱚᱱ ᱧᱮᱞᱟ ᱥᱟᱱᱛᱟᱲᱤ ᱡᱤᱠᱮ ᱨᱮᱱᱟᱜ ᱠᱩᱠᱞᱤ ᱟᱨ ᱞᱟᱹᱱᱟᱹᱭ ᱠᱚ᱾ 1 ᱱᱚᱢᱵᱚᱨ ᱠᱩᱠᱞᱤ, ᱥᱟᱱᱛᱟᱲ ᱟᱹᱛᱩ ᱠᱟᱱᱟ ᱢᱮᱱᱛᱮ ᱩᱯᱨᱩᱢ ᱪᱤᱱᱦᱟᱹ ᱫᱚ ᱪᱮᱫ ᱠᱟᱱᱟ? ᱱᱚᱣᱟ ᱨᱮᱱᱟᱜ ᱞᱟᱹᱱᱟᱹᱭ, ᱡᱟᱦᱮᱨ ᱛᱷᱟᱱ᱾ 2 ᱱᱚᱢᱵᱚᱨ ᱠᱩᱠᱞᱤ, ᱟᱹᱛᱩ ᱫᱚᱨᱵᱟᱨ ᱫᱚ ᱚᱠᱚᱭᱮ ᱫᱚᱨᱵᱟᱨᱟ? ᱱᱚᱣᱟ ᱨᱮᱱᱟᱜ ᱞᱟᱹᱱᱟᱹᱭ, ᱢᱟᱹᱡᱷᱤ ᱟᱨ ᱯᱟᱨᱟᱱᱤᱠ᱾ ᱟᱹᱛᱩ ᱫᱚᱨᱵᱟᱨ ᱫᱚ ᱢᱟᱹᱡᱷᱤ ᱟᱨ ᱯᱟᱨᱟᱱᱤᱠ ᱠᱤᱱ ᱫᱚᱨᱵᱟᱨᱟ᱾ 3 ᱱᱚᱢᱵᱚᱨ ᱠᱩᱠᱞᱤ, ᱵᱟᱹᱦᱩ ᱟᱨ ᱡᱟᱶᱟᱭ ᱵᱟᱯᱞᱟ ᱨᱮ ᱞᱟᱦᱟᱛᱮ ᱟᱫᱣᱟ ᱪᱟᱣᱞᱮ ᱫᱚ ᱚᱠᱚᱭ ᱠᱤᱱ ᱮᱨᱟ? ᱱᱚᱣᱟ ᱨᱮᱱᱟᱜ ᱞᱟᱹᱱᱟᱹᱭ, ᱵᱟᱹᱦᱩ ᱠᱩᱲᱤ ᱢᱟᱲᱟᱝ᱾ 4 ᱱᱚᱢᱵᱚᱨ ᱠᱩᱠᱞᱤ, ᱛᱩᱯᱩᱱᱟᱹᱭ ᱜᱟᱰᱟ ᱫᱚ ᱚᱠᱟ ᱴᱷᱮᱱ ᱠᱷᱚᱱᱟᱜ ᱡᱟᱱᱟᱢ ᱟᱠᱟᱱᱟ? ᱱᱚᱣᱟ ᱨᱮᱱᱟᱜ ᱞᱟᱹᱱᱟᱹᱭ, ᱞᱩᱜᱩ ᱵᱩᱨᱩ ᱟᱨ ᱜᱷᱟᱱᱴᱟ ᱵᱟᱲᱤ ᱠᱷᱚᱱ᱾ 5 ᱱᱚᱢᱵᱚᱨ ᱠᱩᱠᱞᱤ, ᱢᱟᱨᱮ ᱦᱟᱯᱲᱟᱢ ᱠᱚᱣᱟᱜ ᱡᱟᱝ ᱵᱟᱦᱟ ᱛᱩᱯᱩ ᱜᱷᱟᱴ ᱫᱚ ᱪᱮᱫ ᱪᱮᱫ ᱠᱚ ᱛᱟᱦᱮᱸ ᱠᱟᱱᱟ? ᱱᱚᱣᱟ ᱨᱮᱱᱟᱜ ᱞᱟᱹᱱᱟᱹᱭ, ᱛᱮᱞᱠᱩᱯᱤ ᱜᱟᱹᱭᱟᱹ ᱜᱷᱟᱴ, ᱥᱚᱥᱚ ᱜᱷᱟᱴ, ᱢᱮᱨᱟᱞ ᱜᱷᱟᱴ ᱮᱢᱟᱱ ᱠᱚ᱾ 6 ᱱᱚᱢᱵᱚᱨ ᱠᱩᱠᱞᱤ, ᱵᱚᱸᱜᱟ ᱵᱩᱨᱩ ᱡᱚᱦᱚᱜ ᱯᱮ ᱴᱤᱠᱟᱹ ᱥᱤᱸᱫᱩᱨ ᱫᱚ ᱪᱮᱫᱟᱜ ᱵᱚᱱ ᱴᱤᱰᱟᱹᱜᱟ? ᱱᱚᱣᱟ ᱨᱮᱱᱟᱜ ᱞᱟᱹᱱᱟᱹᱭ, ᱯᱮ ᱴᱤᱠᱟᱹ ᱥᱤᱸᱫᱩᱨ ᱢᱮᱱᱛᱮ ᱵᱚᱸᱜᱟ ᱦᱟᱜ ᱵᱟᱨᱭᱟ ᱞᱩᱛᱩᱨ ᱨᱮ ᱟᱨ ᱵᱚᱦᱚᱜ ᱢᱚᱞᱚᱝ ᱨᱮ ᱥᱮᱵᱟ ᱮᱢ ᱠᱟᱛᱷᱟ ᱠᱟᱱᱟ ᱥᱮ ᱥᱟᱡᱟᱣ ᱦᱩᱭᱩᱜ ᱠᱟᱱᱟ᱾ 7 ᱱᱚᱢᱵᱚᱨ ᱠᱩᱠᱞᱤ, ᱚᱠᱟ ᱞᱮᱠᱟᱱ ᱵᱚᱸᱜᱟ ᱫᱟᱲᱮ ᱫᱚ ᱛᱤᱠᱤ ᱪᱟᱣᱞᱮ ᱨᱮᱵᱚᱱ ᱟᱹᱛᱤᱧ ᱠᱚᱣᱟ? ᱱᱚᱣᱟ ᱨᱮᱱᱟᱜ ᱞᱟᱹᱱᱟᱹᱭ, ᱢᱟᱹᱱᱢᱤ ᱠᱚ ᱜᱚᱡ ᱜᱩᱨ ᱞᱮᱱᱠᱷᱟᱱ ᱩᱱᱤ ᱨᱤᱱ ᱫᱟᱲᱮ ᱫᱚ ᱛᱤᱠᱤ ᱪᱟᱣᱞᱮ ᱨᱮᱵᱚᱱ ᱟᱹᱛᱤᱧ ᱠᱚᱣᱟ᱾ 8 ᱱᱚᱢᱵᱚᱨ ᱠᱩᱠᱞᱤ, ᱟᱹᱛᱩ ᱢᱚᱬᱮ ᱦᱚᱲ ᱠᱚᱫᱚ ᱚᱠᱚᱭ ᱠᱚ? ᱱᱚᱣᱟ ᱨᱮᱱᱟᱜ ᱞᱟᱹᱱᱟᱹᱭ, ᱢᱟᱹᱡᱷᱤ, ᱡᱚᱜᱽ ᱢᱟᱹᱡᱷᱤ, ᱱᱟᱭᱠᱮ, ᱯᱟᱨᱟᱱᱤᱠ ᱟᱨ ᱜᱚᱰᱮᱛ᱾ 9 ᱱᱚᱢᱵᱚᱨ ᱠᱩᱠᱞᱤ, ᱥᱟᱨᱱᱟ ᱫᱷᱚᱨᱚᱢ ᱦᱚᱲ ᱠᱚᱣᱟᱜ ᱡᱚᱛᱚ ᱠᱷᱚᱱ ᱢᱟᱨᱟᱝ ᱯᱟᱨᱟᱵᱽ ᱫᱚ ᱚᱠᱟ ᱠᱟᱱᱟ? ᱱᱚᱣᱟ ᱨᱮᱱᱟᱜ ᱞᱟᱹᱱᱟᱹᱭ, ᱥᱚᱦᱨᱟᱭ ᱟᱨ ᱵᱟᱦᱟ᱾ 10 ᱱᱚᱢᱵᱚᱨ ᱠᱩᱠᱞᱤ, ᱟᱹᱫᱤᱢ ᱠᱚᱣᱟᱜ ᱡᱚᱛᱚ ᱠᱷᱚᱱ ᱢᱟᱨᱟᱝ ᱵᱚᱸᱜᱟ ᱛᱷᱟᱱ ᱫᱚ ᱚᱠᱟ? ᱱᱚᱣᱟ ᱨᱮᱱᱟᱜ ᱞᱟᱹᱱᱟᱹᱭ, ᱡᱟᱦᱮᱨ ᱛᱷᱟᱱ᱾ ᱱᱚᱣᱟ ᱵᱷᱤᱰᱤᱭᱳ ᱵᱚᱱ ᱠᱩᱥᱤᱭᱟᱜ ᱠᱷᱟᱱ ᱞᱟᱭᱤᱠ ᱯᱮ, ᱠᱚᱢᱮᱱᱴ ᱯᱮ ᱟᱨ ᱜᱟᱛᱮ ᱠᱚᱴᱷᱮᱱ ᱥᱮᱭᱟᱨ ᱛᱟᱵᱚᱱ ᱯᱮ᱾ ᱟᱨ ᱱᱚᱣᱟ ᱪᱮᱱᱮᱞ ᱡᱩᱫᱤ ᱵᱟᱝ ᱵᱚᱱ ᱥᱟᱵᱥᱠᱨᱟᱭᱤᱵ ᱠᱟᱫᱟ, ᱢᱟ ᱤᱱᱟᱹᱠᱷᱟᱱ ᱥᱟᱵᱥᱠᱨᱟᱭᱤᱵ ᱛᱟᱵᱚᱱ ᱯᱮ ᱟᱨ ᱤᱱᱟᱹ ᱯᱚᱨᱮ ᱜᱷᱚᱱᱴᱟ ᱵᱚᱴᱚᱱ ᱨᱟᱠᱟᱵᱼᱟ, ᱚᱱᱟ ᱦᱚᱸ ᱫᱟᱵᱟᱣ ᱛᱟᱵᱚᱱ ᱯᱮ᱾ ᱜᱷᱚᱱᱴᱟ ᱵᱚᱴᱚᱱ ᱫᱟᱵᱟᱣ ᱞᱮᱠᱷᱟᱱ ᱟᱹᱞᱤᱧᱟᱜ ᱱᱟᱣᱟ ᱱᱟᱣᱟ ᱵᱷᱤᱰᱤᱭᱳ ᱨᱮᱱᱟᱜ ᱱᱳᱴᱤᱯᱷᱤᱠᱮᱥᱚᱱ ᱪᱮ ᱠᱷᱚᱵᱚᱨ ᱡᱮᱛᱮ ᱠᱷᱚᱱ ᱞᱟᱦᱟ ᱟᱯᱮ ᱯᱮ ᱧᱟᱢ ᱫᱟᱲᱮᱭᱟᱜᱼᱟ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱜᱮ, ᱥᱟᱱᱟᱢ ᱠᱚ ᱡᱚᱦᱟᱨ᱾